ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱳᱰᱤᱥᱟ ᱫᱤᱥᱚᱢ, ᱳᱰᱤᱥᱟ ᱨᱮᱱᱟᱜ ᱨᱟᱡᱽᱜᱟᱲ ᱵᱷᱩᱵᱽᱱᱮᱥᱚᱨ ᱨᱮ ᱢᱮᱱᱟᱜ ᱡᱟᱨᱯᱟ ᱡᱟᱦᱮᱨ ᱨᱮ ᱵᱟᱦᱟ ᱵᱚᱸᱜᱟ ᱦᱩᱭᱮᱱᱟ᱾ ᱚᱱᱟ ᱫᱚ ᱵᱟᱦᱟ ᱵᱚᱸᱜᱟ ᱢᱩᱞᱩᱜ 5 ᱢᱟᱦᱟ ᱠᱷᱚᱱ ᱫᱚᱥᱟᱨ ᱨᱚᱵᱤᱵᱟᱨ ᱨᱮ ᱚᱸᱰᱮ ᱫᱚ ᱵᱟᱦᱟ ᱵᱚᱸᱜᱟ ᱯᱟᱨᱟᱵᱽ ᱦᱩᱭᱩᱜᱼᱟ᱾ ᱜᱚᱴᱟ ᱫᱤᱥᱚᱢ ᱨᱤᱱ ᱦᱚᱲ ᱥᱮᱴᱮᱨ ᱠᱟᱛᱮᱫ ᱵᱚᱸᱜᱟ ᱵᱩᱨᱩ ᱥᱟᱶᱛᱮ ᱵᱟᱦᱟ ᱮᱱᱮᱡ ᱠᱮᱜᱼᱟ ᱠᱚ᱾ ᱢᱟᱨᱟᱝ ᱵᱩᱨᱩ, ᱡᱟᱦᱮᱨ ᱮᱨᱟ, ᱞᱤᱴᱟᱹ ᱜᱚᱸᱥᱟᱭ ᱴᱷᱮᱱ ᱠᱷᱚᱱ ᱟᱹᱥᱤᱥ ᱦᱟᱛᱟᱣ ᱠᱟᱛᱮᱫ ᱱᱟᱣᱟ ᱥᱟᱨᱡᱚᱢ ᱵᱟᱦᱟ, ᱢᱟᱛᱠᱚᱢ ᱵᱟᱦᱟ ᱱᱟᱭᱠᱮ ᱴᱷᱮᱱ ᱠᱷᱚᱱ ᱦᱟᱛᱟᱣ ᱛᱚᱨᱟ, ᱤᱫᱤ ᱛᱚᱨᱟ ᱠᱮᱜᱼᱟ ᱠᱚ᱾ ᱱᱚᱰᱮ ᱫᱚ 30 ᱵᱚᱪᱷᱚᱨ ᱜᱟᱱ ᱦᱩᱭᱱᱟ ᱵᱟᱦᱟ ᱵᱚᱸᱜᱟ ᱦᱩᱭ ᱟᱹᱜᱩᱜ ᱠᱟᱱᱟ᱾ ᱱᱚᱣᱟ ᱜᱮ ᱟᱞᱮᱭᱤᱡ ᱨᱤᱯᱳᱨᱴᱟᱨ ᱡᱚᱜᱽᱫᱤᱥ ᱢᱩᱨᱢᱩ ᱴᱷᱮᱱ ᱠᱷᱚᱱ ᱠᱟᱛᱷᱟ ᱵᱚᱱ ᱟᱸᱡᱚᱢ ᱞᱮᱜᱮ ᱟᱨ ᱟᱡ ᱨᱤᱯᱳᱨᱴ ᱦᱟᱸᱜ ᱚᱠᱟᱭ ᱫᱮᱠᱷᱟᱣ ᱵᱚᱱᱟ, ᱚᱱᱟ ᱵᱚᱱ ᱧᱮᱞ ᱧᱚᱜ ᱞᱮᱜᱮ᱾ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱥᱟᱢᱟᱪᱚᱸᱫᱽᱨᱚ ᱢᱟᱹᱡᱷᱤ ᱞᱤᱧ ᱚᱞᱚᱜᱼᱟ, ᱢᱩᱨᱢᱩ ᱠᱟᱱᱟᱞᱮ᱾ ᱟᱹᱵᱤᱱ ᱫᱚ ᱱᱚᱰᱮ ᱡᱟᱨᱯᱟ ᱡᱟᱦᱮᱨ ᱨᱤᱱᱤᱡ ᱫᱚ ᱪᱮᱫ? ᱦᱳᱭ, ᱡᱟᱨᱯᱟ ᱡᱟᱦᱮᱨ ᱨᱤᱱ ᱱᱟᱭᱠᱮ ᱠᱟᱱᱟᱞᱤᱧ᱾ ᱱᱟᱭᱠᱮ ᱠᱟᱱᱟ᱾ ᱛᱮᱦᱮᱧ ᱫᱚ ᱪᱮᱫ ᱵᱚᱸᱜᱟ ᱵᱩᱨᱩ? ᱛᱮᱦᱮᱧ ᱫᱚ ᱵᱟᱦᱟ ᱵᱚᱸᱜᱟ, ᱵᱟᱦᱟᱜ ᱠᱟᱱᱟ ᱵᱚ, ᱵᱟᱦᱟ ᱵᱚᱸᱜᱟ ᱠᱮᱜᱼᱟ ᱵᱚ᱾ ᱵᱟᱦᱟ ᱵᱚᱸᱜᱟ᱾ ᱜᱚᱢᱠᱮ, ᱛᱤᱱᱟᱹᱜ ᱥᱮᱨᱢᱟ ᱦᱩᱭᱱᱟ ᱱᱚᱰᱮ ᱵᱟᱦᱟ ᱵᱤᱱ ᱵᱚᱸᱜᱟ? ᱟᱹᱞᱤᱧ ᱞᱤᱧ ᱵᱚᱸᱜᱟᱭᱮᱫᱼᱟ ᱛᱚ᱾ ᱱᱚᱰᱮ ᱫᱚ ᱵᱚᱸᱜᱟ ᱞᱤᱧ ᱨᱟᱠᱟᱵ ᱟᱠᱟᱫ ᱠᱷᱚᱱ ᱱᱤᱛ ᱫᱷᱟᱹᱨᱤᱡ ᱵᱚᱸᱜᱟ ᱨᱮᱜᱮ ᱢᱮᱱᱟᱜ ᱞᱤᱧᱟ᱾ ᱛᱤᱱᱟᱹᱜ ᱵᱚᱪᱷᱚᱨ ᱚᱱᱠᱟᱛᱮ ᱢᱮᱱᱮᱫᱼᱟᱭ, ᱡᱟᱦᱳ, 28-29 ᱵᱚᱪᱷᱚᱨ ᱜᱟᱱ ᱯᱟᱠᱟᱯᱟᱠᱤ ᱦᱩᱭᱩᱜ ᱠᱟᱱᱟ᱾ ᱚᱠᱚᱭ ᱚᱠᱚᱭ ᱵᱚᱸᱜᱟ ᱵᱤᱱ ᱵᱚᱸᱜᱟ ᱟᱫ ᱠᱚᱣᱟ ᱛᱮᱦᱮᱧ? ᱟᱫᱚ ᱱᱚᱰᱮ ᱫᱚ ᱱᱩᱠᱩ ᱢᱮᱱᱮᱫᱼᱟ, ᱟᱵᱚᱨᱮᱱ ᱢᱟ ᱢᱮᱱᱟᱜᱼᱟ ᱡᱟᱦᱮᱨ ᱟᱭᱳ, ᱢᱟᱨᱟᱝ ᱵᱩᱨᱩ, ᱞᱤᱴᱟᱹ ᱵᱚᱲᱮ ᱠᱚ᱾ ᱜᱚᱢᱠᱮ, ᱞᱟᱹᱭ ᱵᱤᱱ ᱥᱮ, ᱢᱟᱨᱟᱝ ᱵᱩᱨᱩ ᱫᱚ ᱪᱮᱫ ᱞᱮᱠᱟᱱᱤᱡ ᱵᱤᱱ ᱵᱚᱸᱜᱟ ᱟᱫᱮᱭᱟ? ᱩᱱᱤ ᱫᱚ ᱯᱩᱸᱰ ᱥᱟᱺᱰᱤ᱾ ᱟᱨ ᱡᱟᱦᱮᱨ ᱟᱭᱳ ᱫᱚ? ᱡᱟᱦᱮᱨ ᱫᱚ ᱦᱮᱲᱟᱜ ᱠᱟᱞᱚᱴ᱾ ᱟᱨ ᱞᱤᱴᱟᱹ ᱜᱚᱸᱥᱟᱭ ᱠᱚᱫᱚ? ᱩᱱᱠᱩ ᱫᱚ ᱟᱨᱟᱜ ᱥᱟᱺᱰᱤ᱾ ᱟᱨᱟᱜ ᱥᱟᱺᱰᱤ᱾ ᱦᱚᱸ᱾ ᱜᱚᱢᱠᱮ, ᱨᱚᱜᱷᱩᱱᱟᱛᱷ ᱢᱩᱨᱢᱩᱭ ᱢᱮᱱᱮᱫ ᱛᱟᱦᱮᱸᱫ ᱢᱩᱞᱩᱜ 5 ᱢᱟᱦᱟ ᱨᱮᱵᱚᱱ ᱵᱟᱦᱟᱜᱼᱟ᱾ ᱦᱳᱭ᱾ ᱢᱮᱱᱠᱷᱟᱱ ᱯᱟᱨᱚᱢ ᱟᱠᱟᱱᱟ, ᱪᱮᱫ ᱵᱤᱱ ᱢᱮᱱᱟ? ᱟᱫᱚ ᱱᱚᱣᱟ ᱤᱫᱤ ᱛᱮ ᱪᱮᱫ ᱪᱚ ᱢᱮᱱᱟ, ᱱᱚᱰᱮ ᱢᱟ ᱡᱚᱛᱚ ᱪᱷᱟᱹᱛᱨᱤᱭᱟᱹ ᱦᱚᱲ ᱠᱟᱱᱟ ᱠᱚ᱾ ᱮᱴᱟᱜ ᱫᱤᱱ ᱫᱚ ᱵᱟᱠᱚ ᱥᱚᱢᱚᱭᱚᱜᱼᱟ, ᱵᱟᱠᱚ ᱦᱤᱡᱩᱜᱼᱟ᱾ ᱵᱟᱠᱚ ᱦᱤᱡᱩᱜ ᱠᱷᱟᱱ ᱚᱠᱚᱭ ᱞᱟᱹᱜᱤᱫ ᱵᱚᱱ ᱵᱚᱸᱜᱟᱭᱟ ᱢᱮᱱᱮᱫᱼᱟ᱾ ᱚᱱᱟᱛᱮ ᱱᱚᱣᱟ ᱫᱚ ᱨᱳᱵᱵᱟᱨ ᱜᱮ ᱵᱚᱸᱜᱟᱜᱼᱟ ᱢᱮᱱᱮᱫᱼᱟ᱾ ᱟᱹᱞᱤᱧᱟᱜ ᱧᱩᱛᱩᱢ ᱫᱚ ᱥᱚᱨᱤᱛᱟ ᱢᱩᱨᱢᱩ᱾ ᱟᱹᱞᱤᱧ ᱵᱟᱦᱟ ᱯᱷᱟᱨᱟᱢ ᱵᱷᱩᱵᱽᱱᱮᱥᱚᱨ ᱠᱷᱚᱱ ᱦᱟᱸᱜ ᱞᱤᱧ ᱦᱮᱡ ᱟᱠᱟᱱᱟ᱾ ᱟᱨ ᱱᱚᱰᱮ ᱪᱮᱫ ᱠᱚ ᱪᱮᱠᱟᱭᱟ? ᱛᱮᱦᱮᱧ ᱫᱚ ᱵᱟᱦᱟ ᱮᱱᱮᱡ ᱦᱩᱭᱩᱜ ᱠᱟᱱᱟ᱾ ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱟᱹᱰᱤ ᱜᱟᱱ ᱨᱟᱹᱥᱠᱟᱹ ᱵᱩᱡᱷᱟᱹᱜ ᱠᱟᱱᱟ᱾ ᱵᱟᱨ ᱯᱮ ᱥᱮᱨᱢᱟ ᱱᱤᱛᱚᱜ ᱵᱟᱦᱟ ᱵᱚᱸᱜᱟ ᱱᱚᱰᱮᱱᱟᱜ ᱮᱱᱮᱡ ᱵᱚᱱᱫ ᱛᱟᱦᱮᱸ ᱠᱟᱱᱟ ᱠᱳᱨᱳᱱᱟ ᱤᱭᱟᱹᱛᱮ᱾ ᱟᱨ ᱱᱤᱭᱟᱹ ᱥᱮᱨᱢᱟ ᱫᱚ ᱟᱹᱰᱤ ᱨᱟᱹᱥᱠᱟᱹ ᱡᱟᱠ ᱡᱚᱢᱚᱠ ᱛᱮ ᱦᱩᱭᱩᱜ ᱠᱟᱱᱟ᱾ ᱫᱤᱥᱚᱢ ᱫᱚᱢ ᱛᱟᱝᱟ ᱪᱮᱢ ᱛᱩᱝᱟ, ᱫᱤᱥᱚᱢ ᱫᱚᱢ ᱦᱟᱞᱟᱝᱟ ᱪᱮ ᱦᱚᱵᱚᱨᱟ, ᱫᱤᱥᱚᱢ ᱫᱚ ᱫᱤᱥᱚᱢ ᱞᱮ ᱞᱮᱸᱜᱮᱫ᱾ ᱠᱟᱛᱷᱟ ᱨᱮᱠᱚ ᱢᱮᱱᱟ, ᱚᱛ ᱢᱟ ᱰᱤᱜᱤᱨ ᱰᱤᱜᱤᱨ ᱦᱟᱞᱮ ᱨᱮ, ᱥᱮᱨᱢᱟ ᱵᱟᱨᱟᱝ ᱵᱟᱨᱟᱝ᱾ ᱵᱚᱭᱦᱟ ᱠᱚ, ᱡᱟᱦᱟᱸ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱨᱟᱡᱽᱜᱟᱲ ᱵᱷᱩᱵᱽᱱᱮᱥᱚᱨ᱾ ᱱᱚᱣᱟ ᱨᱟᱡᱽᱜᱟᱲ ᱵᱷᱩᱵᱽᱱᱮᱥᱚᱨ, ᱱᱚᱣᱟ ᱫᱚ ᱡᱟᱨᱯᱟ ᱡᱟᱦᱮᱨ, ᱡᱟᱦᱟᱸ ᱨᱮ ᱟᱯᱮ ᱯᱟᱹᱪᱷᱞᱟᱹ ᱯᱟᱦᱴᱟ ᱨᱮ ᱵᱩᱨᱩᱫ ᱵᱩᱨᱩᱫ ᱦᱚᱲ ᱠᱚ ᱦᱤᱡᱩᱜ ᱠᱟᱱᱟ, ᱯᱨᱟᱭ 10,000 ᱦᱚᱲ ᱠᱚ ᱦᱮᱡ ᱟᱠᱟᱱᱟ᱾ ᱱᱚᱣᱟ ᱡᱟᱨᱯᱟ ᱡᱟᱦᱮᱨ ᱛᱮᱦᱮᱧ ᱵᱟᱦᱟ ᱠᱚ ᱵᱚᱸᱜᱟᱭᱟ᱾ ᱛᱚ ᱱᱚᱣᱟ ᱵᱟᱦᱟ ᱵᱚᱸᱜᱟ, ᱜᱨᱟᱣᱩᱱᱰ ᱡᱤᱨᱳ ᱨᱮ ᱡᱟᱦᱟᱸ ᱵᱟᱦᱟ ᱵᱚᱸᱜᱟ ᱦᱩᱭᱩᱜ ᱠᱟᱱᱟ, ᱵᱟᱹᱵᱩ, ᱟᱯᱮ ᱟᱹᱛᱩ ᱚᱠᱟᱨᱮ? ᱱᱟᱥᱮᱱᱟᱜ ᱞᱟᱹᱭ ᱵᱤᱱ᱾ ᱵᱟᱹᱵᱩ, ᱟᱯᱮ ᱟᱹᱛᱩ ᱚᱠᱟᱨᱮ? ᱫᱷᱟᱱᱵᱮᱲᱟ᱾ ᱟᱹᱵᱤᱱ ᱚᱠᱟ ᱛᱮᱵᱤᱱ ᱦᱮᱡ ᱞᱮᱱᱟ? ᱮᱱᱮᱡ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱵᱟᱹᱵᱩ? ᱟᱨ ᱪᱮᱫ ᱡᱟᱣ ᱠᱚᱯᱮ ᱦᱮᱡ ᱟᱠᱟᱱᱟ ᱪᱮ ᱚᱠᱚᱭ ᱠᱚ? ᱟᱨ ᱵᱚᱭᱦᱟ ᱠᱚ, ᱱᱚᱣᱟ ᱜᱨᱟᱣᱩᱱᱰ ᱡᱤᱨᱳ ᱨᱮ ᱡᱟᱦᱟᱸ ᱨᱮ ᱱᱚᱣᱟ ᱨᱟᱡᱽᱜᱟᱲ ᱵᱷᱩᱵᱽᱱᱮᱥᱚᱨ ᱯᱟᱹᱪᱷᱞᱟᱹ ᱯᱟᱦᱴᱟ ᱥᱮᱫ ᱠᱮᱢᱨᱟ ᱵᱮᱱ ᱦᱚᱲ ᱵᱩᱨᱩᱫ ᱵᱩᱨᱩᱫ ᱠᱚ ᱧᱮᱞᱚᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱚᱱᱟ ᱡᱟᱭᱜᱟ᱾ ᱠᱮᱢᱨᱟᱢᱮᱱ ᱟᱨ ᱢᱤᱫ ᱫᱷᱟᱣ ᱤᱧ ᱢᱮᱛᱟ ᱵᱮᱱᱟ, ᱱᱩᱠᱤᱱ ᱵᱟᱹᱵᱩ ᱛᱤᱠᱤᱱ ᱴᱷᱮᱱ ᱵᱚᱱ ᱪᱟᱞᱟᱜᱼᱟ᱾ ᱵᱟᱹᱵᱩ, ᱡᱚᱦᱟᱨ᱾ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱵᱟᱨᱤᱯᱚᱫᱟ ᱠᱷᱚᱱ, ᱢᱚᱭᱩᱨᱵᱷᱚᱸᱡᱽ ᱠᱷᱚᱱ ᱠᱤᱱ ᱦᱮᱡ ᱟᱠᱟᱱᱟ᱾ ᱟᱹᱞᱤᱧ ᱦᱚᱸ ᱢᱚᱭᱩᱨᱵᱷᱚᱸᱡᱽ ᱜᱮ᱾ ᱵᱟᱹᱵᱩ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱵᱤᱱ ᱵᱩᱡᱷᱟᱹᱣᱮᱫᱼᱟ᱾ ᱟᱹᱵᱤᱱ ᱱᱚᱰᱮ ᱡᱟᱣ ᱵᱤᱱ ᱦᱮᱡ ᱟᱠᱟᱱᱟ ᱪᱮ ᱱᱮᱥ ᱜᱮ? ᱟᱨ ᱵᱟᱨ ᱯᱮ ᱥᱮᱨᱢᱟ ᱢᱟᱲᱟᱝ ᱨᱮᱦᱚᱸ ᱡᱟᱣ ᱦᱚᱸᱠᱤᱱ ᱦᱮᱡ ᱟᱠᱟᱱ ᱜᱮᱭᱟ᱾ ᱟᱹᱰᱤ ᱨᱟᱹᱥᱠᱟᱹ ᱠᱟᱛᱷᱟ, ᱡᱟᱦᱟᱸ ᱜᱨᱟᱣᱩᱱᱰ ᱡᱤᱨᱳ ᱨᱮ ᱱᱚᱣᱟ ᱦᱩᱭᱩᱜ ᱠᱟᱱᱟ ᱳᱰᱤᱥᱟ ᱨᱮᱭᱟᱜ ᱨᱟᱡᱽᱫᱷᱟᱱᱤ ᱨᱟᱡᱽᱜᱟᱲ ᱵᱷᱩᱵᱽᱱᱮᱥᱚᱨ᱾ ᱛᱮᱦᱮᱧ ᱠᱮᱢᱨᱟᱢᱮᱱ ᱤᱧ ᱢᱮᱛᱟ ᱵᱤᱱᱟ, ᱱᱚᱛᱮ ᱫᱮᱠᱷᱟᱣ ᱵᱤᱱ, ᱦᱚᱲ ᱯᱨᱟᱭ 10,000 ᱦᱚᱲ ᱠᱚ ᱡᱟᱣᱨᱟ ᱟᱠᱟᱱᱟ᱾ ᱟᱨ ᱱᱚᱣᱟ ᱦᱟᱡᱟᱨ ᱦᱟᱡᱟᱨ ᱦᱚᱲ ᱠᱚ ᱡᱟᱣᱨᱟ ᱟᱠᱟᱱᱟ᱾ ᱱᱚᱣᱟ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾ Audio Jungle.